ᱪᱮᱝᱡᱟ ᱯᱟᱹᱫᱩᱢ, ᱯᱟᱹᱫᱩᱢ ᱞᱟᱠᱲᱟ ᱯᱟᱹᱫᱩᱢ᱾ ᱪᱮᱝᱡᱟ ᱯᱟᱹᱫᱩᱢ, ᱯᱟᱹᱫᱩᱢ ᱞᱟᱠᱲᱟ ᱯᱟᱹᱫᱩᱢ᱾ ᱮᱭᱟ, ᱪᱤᱠᱟᱹ ᱟᱠᱟᱱᱟᱢ? ᱞᱮᱲᱟ ᱞᱮᱲᱟᱢ ᱛᱟᱲᱟᱢ ᱫᱟ᱾ ᱮᱭᱟ, ᱦᱚᱞᱟ ᱤᱧ ᱵᱟᱵᱟ ᱴᱷᱚᱠᱟ ᱞᱤᱫᱤᱧᱟ, ᱧᱮᱞ ᱢᱮ ᱥᱮ ᱟᱨᱟᱜ ᱠᱟᱱ ᱛᱤᱧᱟᱹ᱾ ᱦᱮᱸ, ᱟᱨᱟᱜ ᱜᱮ ᱧᱮᱞᱚᱜ ᱠᱟᱱ ᱛᱟᱢᱟ᱾ ᱪᱤᱠᱟᱹᱛᱮ? ᱮᱭᱟ, ᱦᱚᱞᱟ ᱜᱤᱛᱤᱞ ᱜᱩᱲ ᱟᱹᱜᱩᱧ ᱥᱮᱱ ᱞᱮᱱᱟ, ᱛᱚ ᱵᱟᱹᱧ ᱧᱟᱢ ᱞᱮᱫᱟ᱾ ᱰᱩᱢᱵᱟᱜ ᱜᱩᱲ ᱜᱤᱧ ᱟᱛᱷᱟ ᱠᱮᱫᱟ, ᱜᱤᱛᱤᱞ ᱢᱮᱥᱟ ᱠᱟᱛᱮ ᱟᱹᱜᱩ ᱠᱮᱫᱟ, ᱛᱚ ᱴᱷᱚᱠᱟ ᱠᱤᱫᱤᱧᱟ᱾ ᱟᱨᱚ ᱟᱨᱟᱜ ᱟᱨᱟᱜ ᱠᱚ ᱧᱟᱢ ᱠᱮᱫᱟ, ᱟᱨᱚ? ᱦᱮᱸ, ᱱᱚᱜᱼᱚᱭ ᱧᱟᱢ ᱠᱮᱫᱟ᱾ ᱮᱭᱟ, ᱫᱚᱢᱮ ᱟᱥᱠᱮᱛ ᱜᱮ ᱵᱩᱡᱩᱜ ᱠᱟᱱᱟ᱾ ᱫᱩ ᱛᱚᱵᱮ ᱮᱱᱮᱡ ᱢᱮ᱾ ᱮᱠᱟᱭ ᱜᱮ? ᱱᱟᱪᱚᱱᱤᱭᱟᱹ ᱟᱹᱜᱩ ᱠᱟᱛᱮ ᱮᱱᱮᱡ ᱢᱮ᱾ ᱮᱭᱟ, ᱚᱱᱟ ᱫᱚ ᱵᱟᱝ᱾ ᱪᱮᱫ? ᱮᱱᱮᱡ ᱟᱵᱚ, ᱠᱷᱮᱞᱳᱜ ᱟᱵᱚ᱾ ᱦᱮᱸ ᱛᱚ᱾ ᱢᱟ ᱛᱚᱵᱮ ᱞᱮᱫᱟ ᱯᱷᱳᱱᱟᱭ ᱢᱮ᱾ ᱤᱧ ᱴᱷᱮᱱ ᱫᱚ ᱢᱳᱵᱟᱭᱤᱞ ᱵᱟᱹᱱᱩᱜᱼᱟ᱾ ᱤᱧ ᱯᱷᱳᱱᱟᱭ ᱠᱟᱹᱱᱟᱹᱧ᱾ ᱦᱮᱞᱳ᱾ ᱚᱠᱟᱨᱮ ᱢᱮᱱᱟᱜ ᱢᱮᱭᱟ ᱭᱟ? ᱞᱚᱱᱰᱚᱱ ᱨᱮ ᱢᱤᱱᱟᱹᱧᱟ ᱭᱟ᱾ ᱞᱮᱛᱨᱟ ᱢᱮᱭᱟ, ᱞᱟᱛᱟᱨ ᱠᱩᱞᱦᱤ ᱵᱟᱝ ᱠᱚ ᱵᱚᱞᱚ ᱦᱚᱪᱚᱣᱟ, ᱞᱚᱱᱰᱚᱱ ᱪᱤᱠᱟᱹ ᱛᱮᱠᱚ ᱵᱚᱞᱚ ᱦᱚᱪᱚ ᱠᱮᱫ ᱢᱮᱭᱟ? ᱵᱟᱲᱟᱭ ᱜᱮᱭᱟᱢ ᱥᱮ ᱞᱮᱴᱨᱟ ᱯᱚᱴᱨᱟ, ᱞᱚᱱᱰᱚᱱ ᱨᱮᱫᱚ ᱵᱟᱹᱧ ᱥᱮᱱ ᱫᱟᱲᱮᱭᱟᱜᱼᱟ, ᱥᱮ ᱚᱲᱟᱜ ᱨᱮᱜᱮ ᱥᱮ ᱢᱤᱱᱟᱹᱧᱟ᱾ ᱪᱮᱫ ᱠᱟᱢ ᱢᱮᱱᱟᱜ ᱛᱟᱢᱟ ᱭᱟ? ᱠᱟᱹᱴᱤᱡ ᱠᱟᱹᱴᱤᱡ ᱨᱟᱜᱟ ᱠᱟᱛᱷᱟ ᱨᱮᱜᱮ ᱨᱟᱹᱜᱤ ᱜᱚᱫᱚᱜ ᱠᱟᱱᱟᱢ ᱡᱮ᱾ ᱫᱮᱞᱟᱝ ᱡᱟᱦᱟᱱᱟᱜ ᱠᱷᱮᱞᱳᱜ ᱟᱵᱚᱱ᱾ ᱫᱮᱞᱟᱝ᱾ ᱮᱭᱟ, ᱵᱟᱲᱜᱮ ᱠᱷᱟᱨᱟ ᱦᱤᱡᱩᱜ ᱛᱟᱞᱟᱝ ᱢᱮ᱾ ᱦᱤᱡᱩᱜ ᱠᱟᱹᱱᱟᱹᱧ᱾ ᱮᱭᱟ, ᱱᱩᱭ ᱞᱮᱠᱟᱱ ᱦᱚᱲ ᱫᱚ ᱪᱟᱞᱟᱣ ᱠᱟᱛᱮ ᱡᱟᱦᱟᱸ ᱨᱮ ᱧᱮᱞ ᱠᱟᱛᱮ, ᱮᱭᱟ, ᱛᱚᱵᱮ ᱱᱩᱭ ᱫᱚ ᱯᱷᱩᱴᱵᱚᱞ ᱠᱚ ᱠᱷᱮᱞᱟ᱾ ᱫᱮᱞᱟ ᱛᱚᱵᱮ ᱠᱩᱞᱤᱭᱮ ᱵᱚ᱾ ᱦᱮᱸ, ᱟᱢ ᱞᱮᱠᱟ ᱦᱚᱲ ᱫᱚ ᱥᱮ ᱡᱟᱦᱟᱸ ᱨᱮ ᱧᱮᱞ, ᱛᱟᱞᱟ ᱠᱩᱞᱦᱤ ᱨᱮ ᱧᱮᱞ ᱠᱟᱫᱮᱭᱟ, ᱠᱩᱞᱤᱢ ᱵᱟᱛᱟ? ᱵᱚᱠᱟ ᱟᱲᱟᱝ ᱛᱷᱟᱯᱟ ᱢᱮᱞᱟᱝ ᱥᱮ, ᱤᱧ ᱵᱟᱵᱟ ᱢᱮᱱᱟᱭ ᱠᱟᱫᱮᱭᱟ ᱚᱸᱰᱮ᱾ ᱟᱞᱚ, ᱟᱪᱪᱷᱟ, ᱟᱞᱚ ᱢᱮᱱᱟᱜ ᱠᱟᱫᱮᱭᱟ, ᱫᱮᱞᱟ ᱛᱚᱵᱮ ᱠᱷᱮᱞᱳᱜ ᱟᱵᱚ᱾ ᱟᱪᱪᱷᱟ, ᱴᱷᱤᱠ ᱜᱮᱭᱟ, ᱫᱮᱞᱟ ᱵᱚ᱾ ᱛᱤᱦᱤᱧ ᱫᱚ ᱫᱚᱢᱮ ᱨᱟᱵᱟᱝ ᱠᱟᱱᱟ, ᱥᱤᱛᱩᱝ ᱤᱧ ᱡᱚᱢ ᱞᱟᱹᱜᱤᱫ᱾ ᱥᱟᱞᱟ ᱱᱩᱭ ᱫᱚ ᱪᱮᱫ ᱮ ᱪᱤᱠᱟᱹᱭ ᱫᱟᱭᱟ? ᱮᱭᱟ, ᱵᱩᱡᱷᱟᱹᱜ ᱠᱟᱱᱟ ᱥᱟᱞᱟ ᱦᱟᱣᱟᱭ ᱡᱚᱢ ᱫᱟ᱾ ᱟᱢ ᱫᱚ ᱵᱟᱹᱦᱩ ᱫᱚᱢ ᱨᱟᱥᱟᱭ ᱡᱚᱢ ᱥᱟᱱᱟᱢ᱾ ᱫᱮᱞᱟ ᱥᱮ ᱵᱚ ᱠᱩᱞᱤᱭᱮᱭᱟ᱾ ᱫᱮᱞᱟ ᱵᱚ ᱠᱩᱞᱤᱭᱮᱭᱟ᱾ ᱱᱚᱣᱟ ᱫᱚ ᱪᱮᱫ ᱮᱢ ᱪᱤᱠᱟᱹᱭ ᱫᱟᱭᱟ? ᱱᱚᱣᱟ ᱫᱚ ᱵᱷᱤᱴᱟᱢᱤᱱ ᱰᱤ ᱤᱧ ᱡᱚᱢ᱾ 2 ᱴᱟᱠᱟ ᱨᱮ ᱦᱚᱨᱞᱤᱠᱥ ᱧᱟᱢᱚᱜ ᱠᱟᱱᱟ ᱫᱚᱠᱟᱱ ᱨᱮ, ᱚᱱᱟ ᱡᱚᱢ ᱠᱟᱛᱮ ᱯᱷᱨᱤ ᱨᱮ ᱫᱚᱢᱮᱢ ᱡᱚᱢ᱾ ᱨᱚᱲ ᱩᱛᱟᱹᱨᱚᱜ ᱢᱮᱭᱟ᱾ ᱥᱟᱞᱟ, ᱚᱠᱚᱭ ᱠᱚ ᱞᱟᱹᱭ ᱟᱠᱟᱫ ᱢᱮᱭᱟ ᱥᱤᱛᱩᱝ ᱛᱮ ᱵᱷᱤᱴᱟᱢᱤᱱ ᱰᱤ ᱧᱟᱢᱚᱜ ᱛᱟᱦᱮᱱᱟ? ᱜᱚᱴᱟ ᱫᱚ ᱪᱟᱵᱟ ᱩᱛᱟᱹᱨᱚᱜ ᱛᱟᱢᱟ᱾ ᱫᱮᱞᱟ, ᱠᱷᱮᱞᱳᱜ ᱞᱟᱹᱜᱤᱫ ᱪᱟᱞᱟᱜ ᱟᱵᱚ᱾ ᱫᱮᱞᱟ᱾ ᱭᱟ, ᱯᱚᱭᱥᱟ ᱨᱮᱱᱟᱜ ᱫᱚᱨᱠᱟᱨ ᱛᱟᱦᱮᱸ ᱞᱮᱱ ᱛᱤᱧᱟ, ᱞᱮᱠᱤᱱ ᱯᱚᱭᱥᱟ ᱜᱮ ᱵᱟᱹᱱᱩᱜ ᱛᱤᱧᱟ᱾ ᱦᱮᱸᱭᱟ, ᱚᱸᱰᱮ ᱠᱷᱟᱨᱟᱭ ᱢᱮᱱᱟᱜᱼᱟ, ᱚᱸᱰᱮ ᱜᱮ ᱦᱩᱲᱩ ᱫᱟᱞ ᱠᱟᱛᱟ ᱠᱚ ᱥᱮ, ᱯᱚᱭᱥᱟ ᱠᱚ ᱮᱢᱟᱢᱟ᱾ ᱮ ᱠᱷᱟᱨᱟᱭ ᱨᱮ ᱤᱱᱟᱹᱜ ᱡᱷᱟᱹᱞ ᱪᱟᱞᱟᱜ ᱟᱢ ᱦᱩᱲᱩ ᱫᱟᱞ ᱞᱟᱹᱜᱤᱫ? ᱢᱤᱫᱴᱮᱡ ᱠᱟᱹᱢᱤ ᱢᱮ, ᱢᱳᱵᱟᱭᱤᱞ ᱢᱮᱱᱟᱜ ᱛᱟᱢᱟ ᱥᱮ ᱟᱢ ᱴᱷᱮᱱ ᱢᱟᱨᱟᱝ ᱢᱳᱵᱟᱭᱤᱞ? ᱦᱮᱸ᱾ ᱛᱤᱥ ᱠᱟᱢ ᱦᱤᱡᱩᱜ ᱛᱟᱢᱟ ᱭᱟ? ᱡᱮᱥᱮ ᱱᱚᱣᱟ ᱢᱮᱱᱟᱜ ᱠᱟᱫᱟ ᱞᱩᱰᱳ ᱦᱤᱱᱫ᱾ ᱦᱮᱸ᱾ ᱞᱩᱰᱳ ᱦᱤᱱᱫ ᱮᱢ ᱰᱟᱣᱩᱱᱞᱳᱰ ᱠᱮᱫ ᱜᱮᱭᱟ᱾ ᱦᱮᱸ᱾ ᱱᱚᱣᱟ ᱜᱮᱢ ᱨᱮᱭᱟᱜ ᱧᱩᱛᱩᱢ ᱠᱟᱱᱟ ᱞᱩᱰᱳ ᱦᱤᱱᱫ᱾ ᱛᱚ ᱱᱚᱣᱟ ᱫᱚ ᱤᱱᱰᱤᱭᱟ ᱨᱮᱭᱟᱜ ᱜᱮ ᱜᱮᱢ ᱠᱟᱱᱟ ᱟᱨ ᱱᱚᱣᱟ ᱫᱚ ᱯᱞᱮ ᱥᱴᱳᱨ ᱨᱮ ᱮᱵᱮᱞᱮᱵᱚᱞ ᱵᱟᱹᱱᱩᱜ ᱠᱟᱜ ᱜᱮᱭᱟ, ᱤᱥᱞᱤᱭᱮ ᱠᱨᱳᱢ ᱛᱮᱜᱮ ᱰᱟᱣᱩᱱᱞᱳᱰ ᱞᱟᱜᱟᱜᱼᱟ᱾ ᱛᱚ ᱤᱧ ᱞᱤᱝᱠ ᱰᱤᱥᱠᱨᱤᱯᱥᱚᱱ ᱨᱮᱧ ᱫᱚᱦᱚ ᱠᱟᱜᱼᱟ, ᱚᱸᱰᱮ ᱠᱷᱚᱱ ᱟᱯᱮ ᱯᱮ ᱰᱟᱣᱩᱱᱞᱳᱰ ᱫᱟᱲᱮᱭᱟᱜᱼᱟ᱾ ᱛᱚ ᱱᱚᱣᱟ ᱡᱮᱭᱥᱮ ᱠᱤ ᱧᱮᱞ ᱫᱟᱯᱮ, ᱱᱤᱛᱚᱜ ᱤᱧ ᱰᱟᱣᱩᱱᱞᱳᱰ ᱫᱟ ᱟᱨ ᱰᱟᱣᱩᱱᱞᱳᱰ ᱯᱚᱨᱮ ᱫᱚ ᱤᱱᱥᱴᱚᱞ ᱦᱩᱭᱩᱜᱼᱟ ᱟᱨ ᱤᱱᱥᱴᱚᱞ ᱠᱟᱛᱮ ᱱᱚᱰᱮ ᱳᱯᱮᱱ ᱞᱟᱜᱟᱜᱼᱟ᱾ ᱱᱚᱣᱟ ᱳᱯᱮᱱ ᱠᱟᱛᱮ ᱯᱷᱤᱨ ᱞᱟᱦᱟ ᱥᱮᱫ ᱵᱚ ᱥᱮᱱᱚᱜᱼᱟ᱾ ᱛᱚᱵ ᱛᱚᱠ ᱳᱯᱮᱱ ᱦᱚᱪᱚᱜ ᱢᱮ, ᱤᱱᱟᱹᱜ ᱛᱤᱧ ᱞᱟᱹᱭ ᱟᱯᱮ ᱠᱟᱱᱟ ᱱᱚᱣᱟ ᱨᱮᱭᱟᱜ᱾ ᱱᱚᱛᱮ ᱚᱱᱞᱟᱭᱤᱱ ᱱᱚᱣᱟ ᱜᱮᱢ ᱮᱱᱮᱡ ᱠᱟᱛᱮ ᱵᱚᱦᱩᱛ ᱟᱪᱪᱷᱟ ᱠᱷᱟᱥᱟ ᱟᱨᱱᱤᱝ ᱦᱚᱸ ᱦᱩᱭᱩᱜ ᱛᱟᱯᱮᱭᱟ ᱟᱜᱟᱨ ᱯᱮ ᱮᱱᱮᱡ ᱠᱟᱱᱟ ᱛᱚ᱾ ᱱᱚᱣᱟ ᱫᱚ ᱢᱟᱨᱡᱤ ᱟᱯᱮᱭᱟᱜ ᱠᱟᱱᱟ, ᱯᱮ ᱮᱱᱮᱡᱼᱟ ᱥᱮ ᱵᱟᱯᱮ ᱮᱱᱮᱡᱼᱟ᱾ ᱛᱚ ᱱᱚᱰᱮ ᱳᱯᱮᱱ ᱮᱱᱟ᱾ ᱳᱯᱮᱱ ᱠᱟᱛᱮ ᱟᱵᱚ ᱴᱷᱮᱱ ᱱᱟᱭᱟ ᱤᱱᱴᱟᱨᱯᱷᱮᱥ ᱦᱤᱡᱩᱜᱼᱟ, ᱡᱚ ᱠᱤ ᱧᱮᱞ ᱫᱟᱲᱮᱭᱟᱜᱼᱟ ᱯᱮ ᱥᱠᱨᱤᱱ ᱨᱮ ᱱᱚᱜᱼᱚ ᱱᱚᱝᱠᱟ ᱧᱮᱞᱚᱜᱼᱟ᱾ ᱟᱨ ᱮᱜᱽᱨᱤ ᱠᱟᱛᱮ ᱵᱚ ᱞᱟᱦᱟ ᱥᱮᱫ ᱵᱚ ᱥᱮᱱᱚᱜᱼᱟ᱾ ᱟᱨᱦᱚᱸ ᱢᱤᱫᱴᱮᱡ ᱦᱤᱡᱩᱜᱼᱟ ᱚᱯᱥᱚᱱ, ᱡᱟᱦᱟᱸ ᱨᱮ ᱞᱟᱛᱟᱨ ᱨᱮᱯᱮ ᱧᱮᱞ ᱮᱫᱟ ᱥᱟᱭᱤᱱ ᱟᱯ ᱨᱮᱭᱟᱜ, ᱛᱚ ᱥᱟᱭᱤᱱ ᱟᱯ ᱨᱮ ᱠᱞᱤᱠ ᱟᱯᱮ ᱟᱨ ᱱᱚᱣᱟ ᱡᱮ ᱵᱞᱮᱝᱠ ᱯᱮ ᱧᱮᱞ ᱮᱫᱟ, ᱱᱚᱰᱮ ᱯᱩᱨᱟᱹ ᱟᱯᱮᱭᱟᱜ ᱵᱟᱭᱳᱰᱟᱴᱟ ᱯᱮ ᱯᱷᱤᱞᱟ ᱟᱨ ᱯᱷᱤᱞ ᱯᱚᱨᱮ ᱱᱮᱠᱥᱴ ᱚᱯᱥᱚᱱ ᱨᱮ ᱦᱤᱡᱩᱜᱼᱟ ᱟᱨ OTP ᱯᱮ ᱵᱷᱮᱨᱤᱯᱷᱤᱠᱮᱥᱚᱱᱟ᱾ ᱛᱚ ᱵᱷᱮᱨᱤᱯᱷᱤᱠᱮᱥᱚᱱ ᱠᱟᱛᱮ ᱩᱥᱠᱮ ᱵᱟᱫ ᱱᱚᱰᱮ ᱠᱷᱚᱡ ᱟᱯᱮᱭᱟᱜ ᱜᱮᱢ ᱥᱴᱟᱨᱴᱚᱜᱼᱟ ᱟᱨ ᱟᱯᱮ ᱚᱱᱞᱟᱭᱤᱱ ᱜᱮᱢ ᱮᱱᱮᱡ ᱯᱮ ᱫᱟᱲᱮᱭᱟᱜᱼᱟ ᱟᱨ ᱟᱪᱪᱷᱟ ᱠᱷᱟᱥᱟ ᱟᱨᱱᱤᱝ ᱦᱚᱸ ᱯᱮ ᱫᱟᱲᱮᱭᱟᱜᱼᱟ᱾ ᱛᱚ ᱞᱤᱝᱠ ᱰᱤᱥᱠᱨᱤᱯᱥᱚᱱ ᱨᱮ ᱰᱟᱞᱟᱣ ᱠᱟᱛᱮ ᱫᱚᱦᱚ ᱠᱟᱹᱫᱟᱹᱧ, ᱛᱚ ᱰᱟᱣᱩᱱᱞᱳᱰ ᱯᱮ ᱟᱨ ᱚᱱᱞᱟᱭᱤᱱ ᱜᱮᱢ ᱮᱱᱮᱡ ᱯᱮ ᱟᱨ ᱯᱚᱭᱥᱟ ᱠᱟᱢᱟᱣ ᱯᱮ᱾ ᱟᱪᱪᱷᱟ, ᱪᱮᱱᱮᱞ ᱫᱚ ᱡᱷᱤᱡ ᱜᱮᱭᱟ ᱥᱮ? ᱦᱮᱸ, ᱡᱷᱤᱡ ᱜᱮᱭᱟ᱾ ᱟᱪᱪᱷᱟ, ᱛᱚ ᱫᱮᱞᱟ ᱵᱚᱱ᱾ ᱴᱷᱤᱠ ᱜᱮᱭᱟ, ᱫᱮᱞᱟ ᱵᱚᱱ᱾ ᱫᱮᱞᱟ᱾ ᱮᱭᱟ, ᱞᱮᱫᱟ ᱫᱚ ᱵᱟᱭ ᱦᱤᱡᱩᱜ ᱠᱟᱱ ᱡᱮ? ᱮᱭᱟ, ᱮᱱᱟᱝ ᱨᱮᱜᱮᱧ ᱯᱷᱳᱱ ᱟᱫᱮ ᱛᱟᱦᱮᱱᱟ ᱭᱟ᱾ ᱮ, ᱩᱱᱤ ᱵᱚᱦᱩᱛ ᱥᱟᱞᱟ ᱯᱷᱩᱴᱟᱹᱱᱤ ᱦᱮᱱᱟᱜ ᱦᱟᱹᱱᱤ ᱛᱟᱭᱟ᱾ ᱭᱟ ᱦᱤᱡᱩᱜ ᱠᱟᱱᱟ, ᱦᱟᱹᱱᱤ᱾ ᱥᱮᱴᱮᱨ ᱮᱱᱟ, ᱥᱮᱴᱮᱨ ᱠᱟᱱ ᱛᱟᱞᱟᱝᱟ᱾ ᱮᱱᱟᱝ ᱨᱤᱧ ᱯᱷᱳᱱ ᱠᱟᱜ ᱢᱮ, ᱱᱤᱛᱚᱜ ᱨᱮ ᱵᱟᱢ ᱥᱮᱴᱮᱨ ᱟᱠᱟᱱᱟ᱾ ᱟᱪᱪᱷᱟ, ᱫᱮᱞᱟ, ᱫᱮᱞᱟ ᱭᱟ᱾ ᱫᱮᱞᱟ, ᱫᱮᱞᱟ᱾ ᱫᱮᱞᱟ ᱵᱚᱱ ᱠᱷᱮᱞᱳᱜᱼᱟ ᱭᱟ᱾ ᱟᱪᱪᱷᱟ, ᱴᱷᱤᱠ ᱜᱮᱭᱟ, ᱛᱚᱵᱮ ᱩᱠᱩ ᱪᱩᱠᱩ ᱵᱚ ᱮᱱᱮᱡᱼᱟ᱾ ᱩᱠᱩ ᱪᱩᱠᱩ ᱫᱚ ᱵᱟᱵᱚ ᱠᱷᱮᱞᱳᱜᱼᱟ᱾ ᱫᱮᱞᱟᱝ ᱛᱚᱵᱮ ᱠᱤᱛ ᱠᱤᱛ ᱜᱮᱵᱚᱱ ᱠᱷᱮᱞᱳᱜᱼᱟ᱾ ᱠᱤᱛ ᱠᱤᱛ ᱦᱚᱸ ᱵᱟᱵᱚᱱ ᱠᱷᱮᱞᱳᱜᱼᱟ᱾ ᱮᱠ ᱠᱟᱢ ᱯᱮ, ᱩᱠᱩ ᱪᱩᱠᱩ ᱜᱮᱵᱚ ᱠᱷᱮᱞᱳᱜᱼᱟ᱾ ᱵᱚᱠᱟ ᱮᱲᱟᱝ ᱫᱮ, ᱢᱮᱛᱟᱢ ᱠᱟᱱᱟᱞᱮ ᱩᱠᱩ ᱪᱩᱠᱩ ᱮᱱᱮᱡ ᱞᱟᱹᱜᱤᱫ ᱥᱮ? ᱡᱚᱞᱫᱤ ᱞᱟᱹᱭ ᱦᱚᱫ ᱢᱮ, ᱪᱮᱫ ᱵᱚ ᱠᱷᱮᱞᱳᱜᱼᱟ? ᱮᱠ ᱠᱟᱢ ᱯᱮ, ᱩᱠᱩ ᱪᱩᱠᱩ ᱜᱮᱵᱚ ᱠᱷᱮᱞᱳᱜᱼᱟ᱾ ᱦᱮᱸ, ᱵᱮᱨᱮᱫ ᱢᱮ, ᱵᱮᱨᱮᱫ ᱢᱮ, ᱵᱟᱹᱜᱤᱭᱟᱢ ᱭᱟ, ᱵᱟᱹᱜᱤᱭᱟᱢ ᱢᱮ᱾ ᱟᱢ ᱫᱚ ᱱᱚᱝᱠᱟᱭ ᱛᱟᱞᱟᱝ ᱟᱢ᱾ ᱦᱮᱸ ᱥᱮ? ᱴᱷᱤᱠ ᱜᱮᱭᱟ, ᱫᱮᱞᱟ ᱵᱚ᱾ ᱞᱮᱫᱟ, ᱟᱢ ᱫᱚ ᱪᱟᱞᱟᱜ ᱢᱮ ᱛᱚ, ᱟᱢ ᱫᱚ ᱦᱟᱺᱰᱤᱭᱮᱱᱟᱢ᱾ ᱦᱮᱸ, ᱪᱟᱞᱟᱜ ᱢᱮ᱾ ᱪᱟᱞᱟᱜ ᱟᱹᱧ ᱫᱚ ᱪᱩᱠᱩᱜ ᱯᱮ᱾ ᱫᱮᱞᱟ ᱵᱚᱱ ᱪᱩᱠᱟᱹᱭᱟ, ᱵᱟᱝᱠᱷᱟᱱ ᱦᱤᱡᱩᱜ ᱟᱭ ᱦᱟᱞᱮ᱾ ᱫᱮᱞᱟ ᱵᱚ, ᱫᱮᱞᱟ ᱵᱚ, ᱫᱮᱞᱟ ᱵᱚ, ᱦᱮᱸ᱾ ᱮᱠ, ᱫᱳ᱾ No, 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 no. ᱛᱤᱱ, ᱪᱟᱨ᱾ No, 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 no. ᱛᱤᱱ, ᱪᱟᱨ, ᱯᱟᱸᱪ, ᱪᱷᱮ, ᱥᱟᱛ, ᱟᱢ ᱫᱚ ᱦᱟᱱᱛᱮ ᱪᱟᱞᱟᱜ ᱢᱮᱥᱮ, ᱤᱧᱟᱹᱜ ᱛᱟᱭᱚᱢ ᱛᱮᱜᱮ ᱦᱤᱡᱩᱜ ᱠᱟᱱᱟ᱾ ᱮᱠᱟᱞ ᱵᱟᱢ ᱩᱠᱩ ᱫᱟᱲᱮᱭᱟᱜ ᱠᱟᱱᱟ᱾ 8, 9, 10᱾ ᱦᱤᱡᱩᱜ ᱠᱟᱱ ᱜᱮᱭᱟ᱾ It's the motherfucking D-O-Double-G. ᱠᱩᱦᱩ ᱢᱮᱱ ᱯᱮ ᱵᱷᱟᱭ, ᱛᱚᱵᱮ ᱠᱷᱟᱡ ᱤᱧ ᱢᱟᱱᱤᱭᱟ᱾ ᱥᱟᱞᱟ, ᱱᱚᱣᱟ ᱫᱚ ᱯᱷᱚᱨᱪᱟ ᱟᱣᱟᱡᱽ᱾ ᱟᱨ ᱢᱤᱫ ᱫᱷᱟᱣ ᱯᱮ ᱢᱮᱱ ᱯᱮ᱾ ᱟᱨ ᱢᱤᱫ ᱫᱷᱟᱣ᱾ ᱢᱤᱫᱴᱮᱡ ᱤᱧ ᱴᱷᱮᱡ ᱵᱩᱫᱽᱫᱷᱤ ᱢᱮᱱᱟᱜᱼᱟ᱾ ᱨᱟᱡᱟ ᱟᱥᱯᱟᱥ, ᱨᱟᱡᱟ ᱟᱥᱯᱟᱥ, ᱨᱟᱡᱟ ᱟᱥᱯᱟᱥ᱾ ᱛᱤᱨᱮᱢ ᱧᱮᱞ ᱠᱤᱫᱤᱧᱟ ᱭᱟ? ᱨᱟᱡᱟ ᱟᱥᱯᱟᱥ, ᱨᱟᱡᱟ ᱟᱥᱯᱟᱥ᱾ ᱧᱮᱞ ᱛᱤᱧ ᱢᱮ ᱤᱧᱟᱹᱜ ᱵᱩᱫᱽᱫᱷᱤ᱾ ᱛᱩᱭᱩ ᱵᱷᱩᱜᱟᱹᱜ ᱠᱷᱚᱱᱟᱜ ᱚᱨ ᱩᱰᱩᱠ ᱠᱮᱫ ᱢᱤᱧ ᱥᱮ᱾ ᱱᱚᱣᱟ ᱫᱚ ᱮᱠᱫᱚᱢ ᱢᱚᱴᱟ ᱦᱟᱹᱛᱤᱭᱟᱜ ᱜᱮ᱾ ᱢᱚᱴᱟ ᱦᱟᱹᱛᱤ ᱟᱥᱯᱟᱥ, ᱢᱚᱴᱟ ᱦᱟᱹᱛᱤ ᱟᱥᱯᱟᱥ, ᱢᱚᱴᱟ ᱦᱟᱹᱛᱤ ᱟᱥᱯᱟᱥ᱾ ᱥᱟᱞᱟ ᱤᱱᱟᱹᱜ ᱡᱟᱸᱜᱟ ᱜᱤᱧ ᱧᱮᱞ ᱧᱟᱢᱮᱫ ᱛᱮ ᱤᱱᱟᱹᱜ ᱩᱥᱩᱞ ᱱᱤ? ᱧᱮᱞ ᱢᱮ ᱤᱧᱟᱹᱜ ᱫᱤᱢᱟᱜᱽ᱾ ᱵᱚᱠᱟ ᱮᱲᱟᱝ ᱫᱚ᱾ ᱚᱠᱟ ᱥᱮᱫ ᱠᱚ ᱠᱟᱱᱟ ᱠᱚ ᱞᱟᱹᱭᱟᱹᱧ ᱛᱟᱞᱟᱝ ᱢᱮ᱾ ᱵᱚᱠᱟ ᱮᱲᱟᱝ ᱞᱟᱹᱭᱟᱢᱤᱧ ᱟᱢ ᱜᱮᱭᱟ᱾ ᱯᱟᱸᱡᱟ ᱠᱚᱢ ᱟᱢ ᱛᱮᱜᱮ᱾ ᱵᱟᱹᱧ ᱞᱟᱹᱭᱟᱢᱟ᱾ ᱴᱷᱤᱠ ᱜᱮ ᱯᱟᱸᱡᱟᱭᱮᱫ ᱠᱚ᱾ ᱫᱮᱱ ᱭᱟ ᱟᱢᱟᱜ ᱥᱳᱭᱮᱴᱟᱨ᱾ ᱞᱮ ᱫᱟ ᱦᱟᱹᱰᱤ ᱜᱮᱭᱟᱞᱟᱝ᱾ ᱛᱚᱵᱮ ᱥᱮ ᱱᱤᱛᱚᱜ ᱤᱧ ᱴᱷᱤᱠ ᱴᱷᱤᱠ ᱵᱮᱥ ᱠᱟᱱ ᱜᱮ ᱤᱧ ᱜᱮ᱾ ᱦᱚᱨᱚᱜ ᱤᱫᱤᱧ ᱪᱟ᱾ ᱥᱩᱠᱫᱮᱵ ᱥᱟᱥᱯᱟ, ᱥᱩᱠᱫᱮᱵ ᱥᱟᱥᱯᱟ, ᱥᱩᱠᱫᱮᱵ ᱥᱟᱥᱯᱟ᱾ ᱟᱨ ᱪᱮᱫ ᱞᱮᱠᱟ ᱜᱩᱭᱩᱝ ᱜᱩᱭᱩᱝ ᱛᱮ ᱦᱤᱡᱩᱜ ᱠᱟᱱᱟ᱾ ᱞᱮᱫᱟ ᱫᱟᱯᱯᱟ, ᱞᱮᱫᱟ ᱫᱟᱯᱯᱟ, ᱞᱮᱫᱟ ᱫᱟᱯᱯᱟ᱾ ᱫᱟᱯᱟᱫᱩᱢ, ᱫᱟᱯᱟᱫᱩᱢ, ᱞᱟᱠᱲᱟᱯᱟᱫᱩᱢ᱾ ᱫᱟᱯᱟᱫᱩᱢ, ᱫᱟᱯᱟᱫᱩᱢ, ᱞᱟᱠᱲᱟᱯᱟᱫᱩᱢ᱾ ᱪᱟᱞᱟᱜ ᱠᱟᱹᱱᱟᱹᱧ ᱟᱨ ᱢᱤᱫ ᱫᱷᱟᱣ᱾ ᱫᱟᱯᱟᱫᱩᱢ, ᱫᱟᱯᱟᱫᱩᱢ᱾ ᱱᱩᱠᱩ ᱫᱚ ᱟᱠᱚ ᱟᱠᱚ ᱜᱮ ᱥᱩᱭᱮᱴᱟᱨ ᱠᱚ ᱵᱚᱫᱚᱞ ᱫᱟ ᱟᱨ ᱠᱚ ᱫᱷᱟᱯᱯᱟᱧ ᱠᱟᱱᱟ᱾ ᱟᱵᱚ ᱮᱴᱟᱜ ᱦᱚᱲᱟᱜ ᱠᱷᱟᱹᱨᱟᱹᱭ ᱨᱮ ᱜᱤᱛᱤᱡ ᱠᱚᱜ ᱯᱮ, ᱤᱧ ᱫᱚ ᱪᱟᱞᱟᱜ ᱟᱹᱱᱤᱧ ᱫᱟᱠᱟ ᱡᱚᱢ ᱠᱟᱛᱮ ᱡᱟᱹᱯᱤᱫ ᱤᱫᱤᱧ᱾ ᱫᱟᱞ ᱯᱮᱭᱟ ᱠᱚ ᱦᱟᱸᱜ, ᱤᱧ ᱫᱚ ᱪᱟᱞᱟᱜ ᱠᱟᱱᱟ᱾ ᱭᱟ, ᱵᱮᱨᱮᱫ ᱢᱮᱭᱟ᱾ ᱮᱭ, ᱞᱮᱫᱟ ᱫᱚ ᱭᱟ᱾ ᱞᱮᱫᱟ ᱫᱚ ᱚᱠᱟᱭᱱᱟ? ᱪᱮᱫ ᱱᱮ ᱥᱮ ᱪᱮᱫ ᱨᱮ? ᱧᱮᱞ ᱯᱮ, ᱧᱮᱞ ᱯᱮ, ᱞᱮᱫᱟ ᱚᱠᱟᱭᱱᱟ? ᱦᱮ, ᱵᱮᱨᱮᱫ ᱢᱮᱭᱟ ᱪᱩᱱᱤ᱾ ᱪᱮᱭᱟ? ᱵᱮᱨᱮᱫ ᱢᱮᱭᱟ᱾ ᱪᱮᱫ? ᱠᱟᱴᱟ ᱪᱚᱯᱮ ᱢᱮᱭᱟ᱾ ᱮᱭᱟ, ᱞᱮᱫᱟ ᱵᱩᱡᱷᱟᱹᱜ ᱠᱟᱱᱟ, ᱭᱟ, ᱫᱟᱹᱲ ᱠᱮᱫᱟᱭ, ᱭᱟ, ᱫᱟᱠᱟ ᱡᱚᱢ ᱠᱟᱛᱮ ᱡᱟᱹᱯᱤᱫ ᱮᱲᱮ ᱠᱮᱫᱟ ᱵᱩᱡᱷᱟᱹᱜ ᱠᱟᱱᱟ᱾ ᱥᱟᱹᱨᱤ ᱜᱮ? ᱦᱮᱸ ᱭᱟ᱾ ᱩᱱᱤ ᱫᱚ ᱦᱮᱡ ᱪᱮ ᱛᱤᱱ ᱫᱚ ᱴᱷᱚᱠᱟᱭ ᱱᱚᱰᱮ ᱜᱮ ᱫᱮᱞᱟ, ᱫᱩᱲᱩᱵ ᱫᱮᱞᱟ, ᱠᱟᱛᱮ᱾ ᱡᱟᱹᱯᱤᱫ ᱦᱚᱪᱚ ᱢᱮ ᱱᱩᱭ ᱵᱚᱠᱟ᱾ ᱫᱮᱞᱟ, ᱫᱮᱞᱟ᱾ ᱦᱮᱸ, ᱮᱴᱟᱜ ᱦᱚᱲᱟᱜ ᱠᱷᱟᱹᱨᱟᱹᱭ ᱨᱮ ᱡᱟᱹᱯᱤᱫ ᱮᱫᱟ, ᱫᱮᱞᱟ, ᱴᱷᱚᱠᱟᱭ ᱫᱮᱞᱟ, ᱭᱟ ᱠᱚ᱾ ᱫᱮᱞᱟ, ᱫᱮᱞᱟ᱾ ᱫᱮᱞᱟ, ᱴᱷᱚᱠᱟᱭ ᱭᱟ᱾ ᱤᱧ ᱦᱚᱸ ᱵᱚᱞᱚ ᱦᱚᱪᱚᱧ ᱯᱮ᱾ ᱦᱮᱸ, ᱦᱟᱱᱛᱮ ᱠᱚᱭᱚᱜ ᱢᱮ, ᱵᱚᱠᱟ ᱮᱲᱟ᱾ ᱴᱷᱚᱠᱟ ᱮᱲᱟ, ᱵᱚᱠᱟ ᱮᱲᱟ, ᱫᱟᱹᱲ, ᱫᱟᱹᱲ ᱠᱮᱫᱟᱢ ᱭᱟ᱾ ᱫᱟᱹᱲ ᱠᱮᱫᱟᱢ ᱭᱟ᱾ ᱴᱷᱤᱠ ᱜᱮᱭᱟ᱾ ᱵᱷᱟᱜᱮ ᱢᱮ, ᱵᱷᱟᱜᱮ᱾ ᱛᱚ ᱵᱚᱭᱦᱟ ᱠᱚ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱟᱜᱟᱨ ᱱᱤᱛ ᱫᱷᱟᱹᱨᱤᱡ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱞᱮᱭᱟ, ᱛᱚ ᱱᱤᱪᱮ ᱨᱮᱰ ᱠᱟᱞᱟᱨ ᱨᱮᱭᱟᱜ ᱥᱟᱵᱥᱠᱨᱟᱭᱤᱵ ᱨᱮᱭᱟᱜ ᱵᱟᱴᱚᱱ ᱢᱮᱱᱟᱜ ᱠᱟᱫᱟ, ᱡᱚᱞᱫᱤ ᱥᱮ ᱡᱚᱞᱫᱤ ᱪᱮᱱᱮᱞ ᱥᱟᱵᱥᱠᱨᱟᱭᱤᱵ ᱯᱮ᱾ ᱟᱨ ᱱᱚᱝᱠᱟ ᱜᱮ ᱤᱱᱴᱟᱨᱮᱥᱴᱤᱝ ᱟᱨ ᱠᱚᱢᱮᱰᱤ, ᱥᱟᱱᱛᱷᱟᱞᱤ ᱠᱚᱢᱮᱰᱤ ᱵᱷᱤᱰᱤᱭᱳ ᱧᱮᱞ ᱛᱮᱜᱮ ᱛᱟᱦᱮᱱ ᱯᱮ᱾ ᱟᱨ ᱡᱚ ᱟᱯᱮ ᱤᱧ ᱞᱟᱹᱭᱟᱫ ᱯᱮ ᱛᱟᱦᱮᱱᱟ ᱞᱩᱰᱳ ᱦᱤᱱᱫ, ᱚᱱᱟ ᱫᱚ ᱡᱟᱹᱨᱩᱲ ᱰᱟᱣᱩᱱᱞᱳᱰ ᱯᱮ, ᱪᱤᱠᱟᱹ ᱠᱤ ᱵᱚᱦᱩᱛ ᱦᱤ ᱯᱨᱩᱯᱷ ᱥᱟ ᱜᱮᱢ ᱢᱮᱱᱟᱜ ᱠᱟᱫᱟ᱾ ᱚᱱᱟ ᱨᱮ ᱠᱟᱨᱤᱵᱟᱱ ᱤᱧ ᱦᱚᱸ ᱯᱚᱭᱥᱟ ᱠᱟᱢᱟᱣ ᱠᱟᱫᱤᱧ, 500 ᱠᱷᱚᱱ ᱪᱮᱛᱟᱱᱤᱧ ᱠᱟᱢᱟᱣ ᱠᱟᱫᱟ᱾ ᱱᱟᱭᱟ ᱜᱮᱢ ᱠᱟᱱᱟ, ᱤᱥᱞᱤᱭᱮ ᱤᱧ ᱦᱚᱸ ᱦᱚᱞᱟ ᱜᱤᱧ ᱰᱟᱣᱩᱱᱞᱳᱰ ᱠᱟᱫᱟ ᱥᱚᱸᱜᱮ ᱥᱚᱸᱜᱮ ᱛᱮᱜᱮ, ᱟᱨ ᱛᱮᱦᱮᱧ ᱛᱮ ᱠᱟᱨᱤᱵᱟᱱ ᱵᱟᱝ ᱦᱚᱸᱛᱚ 500 ᱠᱷᱚᱱ ᱪᱮᱛᱟᱱᱤᱧ ᱯᱚᱭᱥᱟᱧ ᱠᱟᱢᱟᱣ ᱠᱟᱫᱟ᱾ ᱛᱚ ᱥᱟᱱᱟᱢ ᱠᱚ ᱴᱷᱮᱱ ᱱᱮᱦᱚᱨ ᱢᱮᱱᱟᱜ ᱠᱟᱫᱟ ᱠᱤ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱫᱚᱦᱚ ᱠᱟᱜ ᱯᱮ, ᱥᱮ ᱪᱮᱫ ᱵᱚᱭᱦᱟ ᱠᱚ? ᱦᱮᱸ᱾ ᱟᱨ ᱟᱵᱚᱣᱟᱜ ᱥᱟᱱᱛᱟᱞᱤ ᱵᱷᱤᱰᱤᱭᱳ ᱠᱚ ᱧᱮᱞ ᱛᱮᱜᱮ ᱛᱟᱦᱮᱱ ᱯᱮ᱾ ᱴᱷᱤᱠ ᱥᱮ? ᱦᱮᱸ ᱢᱚᱴᱩ, ᱢᱮᱱ ᱛᱟᱞᱟᱝ ᱢᱮ, ᱥᱟᱵᱥᱠᱨᱟᱭᱤᱵ ᱯᱮ᱾ ᱥᱟᱵᱥᱠᱨᱟᱭᱤᱵ ᱵᱟᱴᱚᱱ, ᱞᱟᱭᱤᱠ ᱵᱟᱴᱚᱱ, ᱥᱟᱵ ᱵᱟᱴᱚᱱ᱾